ᱨᱩᱯᱟ ᱛᱤᱨᱠᱤ ᱜᱚᱡ ᱜᱷᱚᱴᱚᱱ ᱨᱮ ᱟᱡ ᱟᱭᱳ ᱯᱚᱫᱢᱟᱵᱚᱛᱤ ᱫᱚᱦᱲᱟ ᱛᱮ ᱯᱳᱥᱴᱢᱚᱨᱴᱮᱢ ᱞᱟᱹᱜᱤᱫ ᱮ ᱟᱨᱫᱟᱥ ᱟᱠᱟᱱᱟ ᱡᱷᱟᱲᱠᱷᱚᱸᱰ ᱨᱟᱡᱽᱡᱚᱯᱟᱞ ᱫᱨᱚᱯᱚᱫᱤ ᱢᱩᱨᱢᱩ ᱴᱷᱮᱱ᱾ यदि आत्महत्या है तो उसके गले में क्यों दाग है? वही लोग सीडी बना के दिया है। उसके आँख में भी ऐसा लग रहा है जो मुक्का मारा हुआ है। तो इनको ये, और उसका जांघ में भी दाग है, जो फुंसी फुंसी दिख रहा है उसमें, जो घाव टाइप का। ये बोल रही है कि नहीं, ये पिताजी इसका अप्राथमिक अभियुक्त है बोल रहे। जब हमको बोझा थी वो, उस टाइम बोझा नहीं हुई। आज जब कमाने के काबिल मैं उसको बना दिया, तो क्या वो बाप के लिए बोझा हो सकती है? ᱜᱚᱵᱷᱚᱨᱱᱚᱨ ᱡᱚᱜᱽᱫᱤᱯ ᱫᱷᱚᱱᱠᱚᱲᱟᱜ ᱞᱟᱹᱭ ᱵᱟᱪᱷᱱᱟᱣ ᱛᱟᱭᱚᱢ ᱵᱮᱝᱜᱚᱞ ᱨᱮ ᱡᱟᱦᱟᱸ ᱵᱷᱟᱭᱳᱞᱮᱱᱥ ᱦᱩᱭᱩᱜ ᱠᱟᱱᱟ, ᱱᱚᱝᱠᱟᱱᱟᱜ ᱜᱷᱚᱴᱚᱱ ᱫᱚ ᱯᱟᱞᱮ ᱫᱤᱥᱚᱢ ᱨᱮᱱ ᱦᱚᱲ ᱠᱚ ᱱᱤᱭᱟᱹ ᱞᱟᱦᱟ ᱵᱟᱝ ᱠᱚ ᱧᱮᱞ ᱟᱠᱟᱫᱟ᱾ ᱞᱚᱠᱥᱫᱤᱯ ᱨᱮᱱ ᱯᱷᱤᱞᱢ ᱢᱮᱠᱟᱨ ᱟᱭᱥᱟ ᱥᱩᱞᱛᱟᱱᱟ ᱟᱡᱟᱜ ᱨᱟᱡᱽᱫᱨᱳᱦᱚ ᱢᱟᱢᱞᱟ ᱠᱷᱟᱹᱛᱤᱨ ᱯᱩᱞᱤᱥ ᱛᱷᱟᱱᱟ ᱛᱮᱦᱮᱧ ᱮ ᱪᱟᱞᱟᱜᱼᱟ ᱠᱮᱥ ᱵᱟᱠᱷᱨᱟ ᱛᱮ ᱯᱩᱞᱤᱥᱟᱜ ᱠᱩᱠᱞᱤ ᱨᱮᱱᱟᱜ ᱛᱮᱞᱟ ᱮᱢ᱾ ᱫᱤᱥᱚᱢ ᱨᱮ 24 ᱴᱟᱲᱟᱝ ᱢᱩᱫᱽᱨᱮ 135 ᱜᱚᱴᱟᱝ ᱢᱟᱹᱱᱢᱤ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ ᱟᱨ 201 ᱜᱚᱴᱟᱝ ᱦᱚᱲ ᱠᱚ ᱵᱮᱥ ᱨᱩᱣᱟᱹᱲ ᱟᱠᱟᱱᱟ᱾ ᱛᱮᱦᱮᱧ ᱠᱷᱚᱱ ᱣᱮᱥᱴ ᱵᱮᱝᱜᱚᱞ ᱨᱮ ᱤᱱᱴᱟᱨᱥᱤᱴᱤ ᱮᱠᱥᱯᱨᱮᱥ ᱜᱩᱱᱩᱨ ᱮᱛᱚᱦᱚᱵᱚᱜᱼᱟ᱾ ᱱᱤᱛ ᱫᱷᱟᱹᱵᱤᱡ ᱛᱮ ᱣᱮᱥᱴ ᱵᱮᱝᱜᱚᱞ ᱨᱮ 52 ᱡᱳᱲᱟ ᱴᱨᱮᱱ ᱜᱩᱱᱩᱨᱚᱜ ᱠᱟᱱᱟ᱾ Central Board of Secondary Education ᱮ ᱜᱚᱴᱟ ᱟᱠᱟᱫᱟ, ᱫᱟᱨᱟᱭ ᱠᱟᱱ 20 ᱡᱩᱞᱟᱭ ᱨᱮ 10 ᱪᱟᱱᱟᱪ ᱟᱨ 31 ᱡᱩᱞᱟᱭ ᱨᱮ 12 ᱪᱟᱱᱟᱪ ᱨᱮᱱᱟᱜ ᱚᱨᱡᱚᱭ ᱥᱚᱫᱚᱨᱟ᱾ ᱦᱚᱞᱟ ᱡᱷᱟᱲᱠᱷᱚᱸᱰ ᱯᱚᱱᱚᱛ ᱨᱮᱱᱟᱜ ᱵᱳᱠᱟᱨᱳ ᱦᱚᱱᱚᱛ ᱱᱚᱣᱟᱰᱤ ᱵᱚᱱᱚᱛ ᱰᱮᱜᱟᱜᱚᱰᱟ ᱟᱹᱛᱩ ᱨᱮ All India Santali Education Council ᱤᱛᱩᱱ ᱟᱥᱲᱟ ᱠᱚ ᱩᱰᱟᱹᱣ ᱥᱟᱹᱜᱩᱱ ᱠᱮᱫᱟ᱾ ᱫᱟᱨᱟᱭ ᱠᱟᱱ 24ᱟᱱ ᱡᱩᱱ ᱦᱤᱞᱚᱜ ᱢᱟᱨᱟᱝ ᱢᱚᱱᱛᱨᱤ ᱱᱚᱨᱮᱱᱫᱨᱚ ᱢᱳᱫᱤ ᱢᱤᱫ ᱫᱩᱯᱲᱩᱵ ᱮ ᱦᱚᱦᱚ ᱟᱠᱟᱫᱟ ᱫᱤᱞᱞᱤ ᱨᱮ᱾ ᱤᱱ ᱦᱤᱞᱚᱜ ᱚᱸᱰᱮ ᱡᱚᱢᱢᱩ ᱠᱟᱥᱢᱤᱨ ᱨᱮᱱ ᱡᱷᱚᱛᱚ ᱯᱟᱨᱴᱤ ᱯᱟᱨᱥᱮᱛ ᱥᱮᱴᱮᱨ ᱠᱚ ᱛᱟᱦᱮᱱᱟ᱾ 24 जून को माननीय प्रधानमंत्री जी ने जम्मू कश्मीर के सभी राजनीतिक दलों के अध्यक्षों की एक ऑल पार्टी मीटिंग दिल्ली में बुलाई है। माननीय प्रधानमंत्री नरेंद्र मोदी साहब ने जम्मू कश्मीर की जनता के लिए हमेशा दिल खोलकर काम किया है। यहाँ विकास कार्य हो, या यहाँ के जो लोकतांत्रिक व्यवस्थाएं हैं, उनको मजबूत करने का कार्य नरेंद्र मोदी साहब की सरकार ने किया है। ᱤᱱᱰᱤᱭᱟ ᱟᱨ ᱤᱝᱞᱮᱱᱰ ᱛᱤᱨᱞᱟᱹ ᱠᱷᱮᱞᱳᱰᱤᱭᱟᱹ ᱠᱚᱣᱟᱜ ᱴᱮᱥᱴ ᱢᱮᱪ ᱨᱮ ᱯᱞᱮᱭᱟᱨ ᱚᱯᱷ the match ᱮ ᱦᱩᱭ ᱞᱮᱱᱟ ᱤᱱᱰᱤᱭᱟ ᱨᱮᱱ ᱵᱮᱴᱥᱣᱩᱢᱮᱱ ᱥᱟᱯᱷᱟᱞᱤ ᱵᱚᱨᱢᱟ᱾ ᱡᱷᱟᱲᱠᱷᱚᱸᱰ ᱵᱳᱠᱟᱨᱳ ᱨᱤᱱᱤᱡ ᱛᱟᱱᱤᱭᱟ ᱥᱤᱱᱦᱟ ᱢᱤᱥ ᱮᱥᱤᱭᱟ ᱜᱞᱳᱵᱟᱞ ᱵᱤᱭᱩᱴᱤ ᱠᱚᱱᱴᱮᱥᱴ ᱨᱮ ᱫᱟᱣ ᱮ ᱧᱟᱢ ᱟᱠᱟᱫᱟ᱾